ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱟᱥᱟᱭ ᱤᱧ ᱥᱟᱱᱟᱢ ᱠᱚᱜᱮ ᱵᱩᱜᱤ ᱨᱮ ᱢᱮᱱᱟᱜ ᱯᱮᱭᱟ ᱢᱮᱱᱛᱮ᱾ ᱟᱨ ᱵᱟᱨᱥᱤᱧ ᱞᱟᱹᱜᱤᱫ ᱢᱟᱢᱚ ᱚᱲᱟᱜ ᱪᱟᱞᱟᱣ ᱦᱩᱭ ᱞᱮᱱ ᱛᱟᱦᱮᱸᱫ ᱟᱨ ᱨᱩᱣᱟᱹᱲ ᱦᱮᱡ ᱵᱟᱲᱟ ᱠᱟᱛᱮ ᱱᱟᱦᱟᱜ ᱚᱱᱠᱟ ᱵᱷᱞᱚᱜ ᱵᱷᱤᱰᱤᱭᱳ ᱠᱚᱦᱚᱸ ᱵᱟᱹᱧ ᱵᱮᱱᱟᱣ ᱟᱠᱟᱫ ᱛᱟᱵᱚᱱᱟ᱾ ᱛᱚ ᱵᱷᱟᱹᱵᱤ ᱠᱮᱜ ᱤᱧ ᱪᱚᱞᱚ, ᱟᱯᱮ ᱠᱚ ᱥᱟᱞᱟᱜ ᱤᱧ ᱢᱤᱫ ᱵᱟᱨ ᱯᱚᱫ ᱠᱟᱛᱷᱟ ᱞᱮᱱ ᱜᱤᱧ᱾ ᱟᱨ ᱚᱱᱠᱟ ᱢᱟ ᱱᱟᱦᱟᱜ ᱯᱟᱨᱥᱚᱱᱟᱞ ᱤᱥᱩ, ᱯᱟᱨᱥᱚᱱᱟᱞ ᱯᱨᱚᱵᱞᱮᱢ ᱢᱟ ᱟᱹᱰᱤᱜᱟᱱ ᱢᱮᱱᱟᱜᱼᱟ ᱞᱟᱭᱤᱯᱷ ᱨᱮ, ᱢᱮᱱᱠᱷᱟᱱ ᱱᱚᱝᱠᱟ ᱢᱚᱱᱮ ᱨᱮᱱᱟᱜ ᱡᱟᱦᱟᱱᱟᱜ ᱠᱟᱛᱷᱟ ᱠᱚ, ᱚᱱᱟ ᱠᱚᱦᱚᱸ ᱥᱮᱭᱟᱨ ᱵᱟᱲᱟ ᱦᱩᱭ ᱞᱮᱱ ᱜᱮᱭᱟ ᱟᱯᱮ ᱥᱟᱶ᱾ ᱟᱨ ᱡᱟᱦᱟᱸᱭ ᱠᱚ ᱠᱚᱢᱮᱱᱴ ᱮᱫᱼᱟ ᱯᱮ ᱟᱹᱰᱤᱜᱟᱱ, ᱠᱚᱢᱮᱱᱴ ᱨᱮᱱᱟᱜ ᱨᱤᱯᱞᱟᱭ ᱵᱟᱹᱧ ᱮᱢ ᱫᱟᱲᱮᱭᱟᱜ ᱠᱟᱱ ᱛᱟᱯᱮᱭᱟ᱾ ᱟᱨ ᱢᱤᱫᱴᱟᱝ ᱫᱤᱫᱤ ᱦᱚᱲ, ᱩᱱᱤ ᱟᱡᱟᱜ ᱨᱩᱣᱟᱹᱜ ᱦᱟᱹᱥᱩ ᱵᱟᱨᱮᱛᱮ ᱠᱩᱞᱤ ᱞᱤᱫᱤᱧ ᱛᱟᱦᱮᱱ, ᱛᱚ ᱚᱱᱟ ᱤᱫᱤ ᱠᱟᱛᱮ ᱦᱚᱸ ᱮᱱᱥᱟᱨ ᱫᱚ ᱟᱡ ᱡᱟᱦᱟᱸᱭ ᱠᱚᱥᱪᱮᱱᱮ ᱠᱩᱞᱤ ᱞᱤᱫᱤᱧᱟ, ᱚᱱᱟ ᱨᱮᱱᱟᱜ ᱮᱱᱥᱟᱨ ᱦᱚᱸᱧ ᱩᱭᱦᱟᱹᱨ ᱫᱚᱦᱚ ᱞᱮᱫ ᱜᱮ ᱛᱟᱦᱮᱱ ᱞᱟᱹᱭ ᱞᱟᱹᱜᱤᱫ, ᱢᱮᱱᱠᱷᱟᱱ ᱦᱟᱱᱟ ᱱᱚᱣᱟ ᱠᱟᱹᱢᱤ ᱛᱮ ᱴᱟᱹᱦᱤᱭᱟᱹ ᱫᱚᱦᱚ ᱟᱛᱮ ᱚᱱᱟ ᱨᱮᱱᱟᱜ ᱮᱱᱥᱟᱨ ᱵᱟᱹᱧ ᱮᱢ ᱫᱟᱲᱮ ᱠᱟᱫᱮᱭᱟ ᱟᱨ ᱚᱱᱟ ᱨᱤᱞᱮᱴᱮᱰ ᱵᱷᱤᱰᱤᱭᱳ ᱵᱟᱹᱧ ᱵᱮᱱᱟᱣ ᱫᱟᱲᱮ ᱠᱟᱫᱟ᱾ ᱛᱟᱨᱯᱚᱨᱮ ᱱᱤᱭᱟᱹ ᱵᱷᱤᱛᱤᱨ ᱨᱮ ᱤᱧᱟᱹᱜ ᱢᱟᱭᱤᱱᱰ ᱦᱚᱸ ᱠᱟᱹᱡ ᱢᱟᱱᱮ ᱥᱴᱮᱵᱩᱞ ᱵᱟᱹᱪᱩᱜ ᱟᱱᱟ, ᱠᱟᱹᱡ ᱪᱩᱞᱩᱝ ᱥᱴᱨᱮᱥ ᱨᱮ ᱢᱤᱱᱟᱹᱧ ᱛᱟᱵᱚᱱᱟ, ᱠᱟᱹᱡ ᱪᱩᱞᱩᱝ ᱰᱤᱯᱨᱮᱥᱚᱱ ᱨᱮ ᱢᱤᱱᱟᱹᱧ ᱛᱟᱵᱚᱱᱟ᱾ ᱛᱚ ᱚᱱᱟ ᱤᱫᱤ ᱠᱟᱛᱮ ᱵᱷᱤᱰᱤᱭᱳ ᱵᱮᱱᱟᱣ ᱨᱮᱱᱟᱜ ᱚᱱᱠᱟ ᱤᱱᱴᱟᱨᱮᱥᱴ ᱵᱟᱭ ᱦᱤᱡᱩᱜ ᱠᱟᱱᱟ, ᱢᱟᱱᱮ ᱵᱷᱞᱚᱜᱤᱝ ᱵᱷᱤᱰᱤᱭᱳ ᱠᱚ᱾ ᱛᱚ ᱱᱚᱣᱟ ᱡᱟᱦᱟᱸ ᱤᱭᱩᱴᱩᱵᱽ ᱠᱚ ᱮᱢᱟᱱ ᱠᱚᱫᱚ ᱵᱟᱹᱦᱩ ᱠᱩᱲᱤ ᱠᱚ ᱡᱩᱫᱤᱢ ᱠᱚᱨᱟᱣᱮᱫᱼᱟ ᱥᱮ, ᱟᱹᱰᱤ ᱦᱟᱭ ᱞᱮᱵᱮᱞ ᱨᱮᱱᱟᱜ ᱢᱳᱴᱤᱵᱷᱮᱥᱚᱱ ᱟᱢ ᱵᱷᱤᱛᱨᱤ ᱨᱮ ᱛᱟᱦᱮᱱ ᱫᱚᱨᱠᱟᱨ, ᱢᱟᱱᱮ ᱢᱮᱱᱮᱡᱽ ᱫᱚᱨᱠᱟᱨ ᱚᱱᱟ ᱡᱷᱚᱛᱚᱱᱟᱜ ᱤᱭᱟᱹ, ᱛᱚᱵᱮ ᱮᱱᱟᱢ ᱠᱚᱨᱟᱣ ᱫᱟᱲᱮᱭᱟᱜᱼᱟ, ᱟᱨ ᱵᱟᱝᱠᱷᱟᱱ ᱫᱚ ᱤᱱᱴᱟᱨᱮᱥᱴ ᱵᱟᱭ ᱦᱤᱡᱩᱜᱼᱟ᱾ ᱫᱟᱹᱲ ᱫᱷᱚᱯ ᱛᱮ ᱦᱟᱱᱟ ᱱᱟᱣᱟ ᱠᱚᱨᱟᱣ ᱛᱮ ᱤᱭᱩᱴᱩᱵᱽ ᱠᱚᱢ ᱠᱚᱨᱟᱣ ᱛᱚᱨᱟᱭᱟ, ᱚᱱᱠᱟ ᱟᱹᱰᱤ ᱢᱩᱥᱠᱤᱞ ᱜᱮᱭᱟ᱾ ᱛᱟᱨᱯᱚᱨᱮ ᱮᱰᱤᱴᱤᱝ ᱠᱚ ᱮᱢᱟᱱ ᱠᱚ ᱦᱟᱱᱟ ᱱᱟᱣᱟ᱾ ᱟᱨ ᱱᱤᱭᱟᱹ ᱵᱷᱤᱛᱤᱨ ᱨᱮ ᱩᱱᱟᱹᱜ ᱤᱱᱴᱟᱨᱮᱥᱴ ᱵᱟᱹᱧ ᱵᱩᱡᱷᱟᱹᱣᱮᱫᱼᱟ, ᱵᱟᱨᱥᱤᱧ ᱜᱟᱱ ᱦᱩᱭᱩᱜ ᱠᱟᱱᱟ᱾ ᱢᱟᱱᱮ ᱱᱚᱝᱠᱟᱧ ᱵᱩᱡᱷᱟᱹᱣᱮᱫᱼᱟ, ᱵᱟᱥ ᱛᱷᱤᱨ ᱛᱷᱟᱨ ᱡᱚᱛᱚᱱᱟᱜ ᱫᱚᱦᱚ ᱜᱤᱰᱤ ᱠᱟᱜ ᱛᱮ ᱜᱤᱛᱤᱡ ᱛᱷᱤᱨ ᱠᱚᱜ ᱢᱮ, ᱚᱱᱠᱟ ᱫᱷᱟᱨᱟ ᱵᱩᱡᱷᱟᱹᱜ ᱠᱟᱱᱟ᱾ ᱵᱟᱹᱧ ᱵᱟᱲᱟᱭ ᱪᱮᱫᱟᱜ, ᱦᱚᱭᱛᱳ ᱦᱩᱭ ᱫᱟᱲᱮᱭᱟᱜᱼᱟ ᱯᱷᱮᱞᱤᱭᱟᱨ ᱞᱟᱹᱜᱤᱫ ᱯᱟᱲᱦᱟᱣ ᱦᱚᱸ ᱴᱳᱴᱟᱞᱤ ᱵᱟᱹᱧ ᱯᱟᱲᱦᱟᱜ ᱠᱟᱱᱟ, ᱢᱟᱱᱮ ᱵᱟᱹᱧ ᱯᱟᱲᱦᱟᱣ ᱫᱟᱲᱮᱭᱟᱜ ᱠᱟᱱᱟ᱾ ᱵᱩᱦᱤ ᱡᱩᱫᱤᱧ ᱠᱚᱭᱚᱜ ᱠᱷᱟᱱ ᱡᱟᱹᱯᱤᱫ ᱥᱟᱱᱟᱧ ᱠᱟᱱᱟ᱾ ᱟᱨ ᱱᱤᱛᱚᱜ ᱦᱚᱸ ᱟᱯᱮ ᱠᱚ ᱥᱟᱞᱟᱜ ᱤᱧ ᱥᱮᱭᱟᱨᱮᱫᱼᱟ ᱱᱚᱣᱟ ᱠᱟᱛᱷᱟ, ᱱᱤᱛᱚᱜ ᱦᱚᱸ ᱵᱮᱥ ᱵᱟᱹᱧ ᱵᱩᱡᱷᱟᱹᱣᱮᱫᱼᱟ᱾ ᱵᱟᱥ ᱢᱤᱫᱴᱟᱝ ᱵᱟᱫᱽᱫᱷᱚ ᱛᱮ ᱠᱚᱨᱟᱣ ᱞᱮᱠᱟ ᱚᱱᱠᱟᱧ ᱠᱚᱨᱟᱣ ᱟᱠᱟᱫ ᱠᱟᱱᱟ᱾ ᱟᱨ ᱠᱚᱨᱟᱣ ᱠᱟᱜ ᱠᱟᱛᱷᱟ ᱱᱚᱝᱠᱟ ᱜᱮ, ᱡᱩᱫᱤ ᱵᱟᱹᱜᱤ ᱠᱷᱟᱱᱤᱧ ᱱᱤᱭᱟᱹ ᱵᱟᱹᱜᱤ ᱨᱮᱜᱮᱧ ᱵᱟᱹᱜᱤ ᱩᱛᱟᱹᱨᱟ, ᱚᱱᱠᱟᱜ ᱠᱟᱱᱟ, ᱦᱮᱸ ᱥᱮ᱾ ᱟᱫᱚ ᱚᱱᱟ ᱪᱤᱠᱟᱹ ᱠᱷᱟᱹᱞᱤ ᱟᱯᱮ ᱠᱚᱦᱚᱸ ᱛᱟᱦᱟᱣ ᱫᱚᱦᱚ ᱞᱮᱠᱟ, ᱟᱯᱮ ᱠᱚ ᱟᱠᱚᱴ ᱫᱚᱦᱚ ᱞᱮᱠᱟ ᱚᱱᱠᱟ ᱪᱮᱱᱮᱞ ᱨᱮ ᱵᱷᱤᱰᱤᱭᱳ ᱡᱟᱦᱟᱱᱟᱜ ᱜᱮ ᱰᱟᱞᱟᱣ ᱦᱩᱭᱩᱜ ᱠᱟᱛᱷᱟ᱾ ᱰᱟᱞᱟᱣ ᱠᱟᱜ ᱠᱟᱹᱱᱟᱹᱧ᱾ ᱟᱨ ᱢᱤᱢᱤᱫ ᱡᱚᱠᱷᱚᱱ ᱚᱱᱠᱟ ᱦᱤᱡᱩᱜ ᱜᱮᱭᱟ, ᱥᱴᱨᱮᱥ ᱠᱚ ᱵᱟᱲᱦᱟᱜ ᱜᱮᱭᱟ᱾ ᱟᱨ ᱚᱱᱟ ᱡᱟᱦᱟᱸ ᱯᱨᱚᱵᱞᱮᱢ ᱠᱚ ᱤᱫᱤᱭᱟᱛᱮ ᱥᱴᱨᱮᱥ ᱠᱚ ᱵᱟᱲᱦᱟᱜ ᱛᱟᱢᱟ, ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱟᱹᱣᱨᱤᱢ ᱧᱟᱢ ᱵᱷᱳᱨ ᱚᱱᱠᱟ ᱵᱩᱡᱷᱟᱹᱜ ᱜᱮᱭᱟ᱾ ᱛᱚ ᱤᱧ ᱦᱚᱸ ᱚᱱᱠᱟᱱ ᱠᱚᱱᱰᱤᱥᱚᱱ ᱨᱮ ᱢᱤᱱᱟᱹᱧ ᱛᱟᱵᱚᱱᱟ᱾ ᱵᱟᱴ ᱱᱤᱱᱟᱹᱜ ᱫᱚ ᱵᱟᱲᱟᱭ ᱠᱟᱜ ᱯᱮ, ᱚᱱᱟ ᱠᱚᱱᱰᱤᱥᱚᱱ ᱠᱚᱨᱮ ᱠᱷᱚᱱ ᱫᱚ ᱱᱟᱦᱟᱜ ᱤᱧ ᱩᱰᱩᱠᱚᱜ ᱜᱮᱭᱟ᱾ ᱤᱧ ᱟᱹᱰᱤ ᱥᱮᱞᱯᱷ ᱢᱳᱴᱤᱵᱷᱮᱴᱚᱜ ᱜᱤᱭᱟᱹᱧ, ᱠᱷᱩᱫ ᱜᱤᱧ ᱢᱳᱴᱤᱵᱷᱮᱴᱚᱜᱼᱟ, ᱚᱱᱠᱟᱱᱤᱡ ᱦᱚᱲ ᱠᱟᱹᱱᱟᱹᱧ᱾ ᱛᱚ ᱯᱷᱤᱞᱦᱟᱞ ᱞᱟᱹᱜᱤᱫ ᱥᱤᱪᱩᱭᱮᱥᱚᱱ ᱥᱟᱞᱟᱜ ᱰᱤᱞ ᱵᱟᱹᱧ ᱰᱤᱞᱮᱜᱼᱟ, ᱪᱮᱫᱟᱜ ᱥᱮ ᱪᱚᱞᱚ ᱥᱤᱪᱩᱭᱮᱥᱚᱱ ᱡᱩᱫᱤ ᱢᱟᱨᱟᱝ ᱜᱮ ᱠᱟᱹᱡ ᱤᱧ ᱵᱩᱡᱷᱟᱹᱣᱮᱫ ᱠᱷᱟᱱ ᱫᱚ ᱚᱱᱟ ᱥᱟᱞᱟᱜ ᱦᱚᱸ ᱠᱟᱹᱡ ᱚᱱᱟ ᱢᱳᱢᱮᱱᱴ ᱨᱮ ᱛᱟᱦᱮᱸ ᱠᱟᱛᱮ ᱯᱷᱤᱞ ᱫᱚᱨᱠᱟᱨ ᱪᱮᱫ ᱞᱮᱠᱟ ᱵᱩᱡᱷᱟᱹᱜ ᱠᱟᱱᱟ᱾ ᱟᱨ ᱪᱮᱥᱴᱟ ᱱᱤᱡᱮᱛᱮ ᱪᱟᱹᱞᱩ ᱦᱩᱭ ᱠᱟᱱᱟ᱾ ᱦᱚᱸ, ᱚᱱᱟ ᱥᱤᱪᱩᱭᱮᱥᱚᱱ ᱠᱚᱨᱮ ᱠᱷᱚᱱ ᱩᱰᱩᱠ ᱞᱟᱹᱜᱤᱫ ᱦᱚᱲᱟᱜ ᱦᱮᱞᱯ ᱠᱚ ᱤᱫᱤ ᱦᱩᱭᱩᱜ ᱠᱟᱱᱟ᱾ ᱟᱨ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱛᱚ ᱱᱤᱛᱚᱜ ᱫᱚ ᱚᱱᱟ ᱪᱤᱠᱟᱹ ᱪᱷᱟᱛᱟ ᱥᱮᱱᱤᱧ ᱦᱮᱡ ᱟᱠᱟᱱᱟ, ᱢᱟᱱᱮ ᱯᱷᱨᱮᱥ ᱦᱟᱣᱟ ᱠᱚ ᱥᱟᱞᱟᱜ, ᱯᱷᱨᱮᱥ ᱤᱭᱟᱹ ᱨᱮ ᱤᱱᱵᱷᱟᱨᱢᱮᱱᱴ ᱨᱮᱢ ᱛᱟᱦᱮᱱ ᱠᱷᱟᱱ ᱫᱚ ᱴᱷᱤᱠ ᱫᱷᱟᱨᱟ ᱨᱤᱞᱟᱠᱥ ᱫᱷᱟᱨᱟ ᱵᱩᱡᱷᱟᱹᱜᱼᱟ᱾ ᱟᱨ ᱨᱩᱢ ᱵᱷᱤᱛᱤᱨ ᱨᱮᱢ ᱛᱟᱦᱮᱱ ᱠᱷᱟᱱ ᱫᱚ ᱠᱟᱭᱮᱫ ᱟᱠᱟᱱ ᱞᱮᱠᱟᱢ ᱵᱩᱡᱷᱟᱹᱜᱼᱟ, ᱚᱱᱠᱟ ᱫᱷᱟᱨᱟ᱾ ᱚᱱᱟ ᱪᱤᱠᱟᱹ ᱪᱷᱟᱛᱟᱧ ᱦᱮᱡ ᱟᱠᱟᱱᱟ ᱟᱨ ᱵᱟᱹᱫᱽ ᱠᱚᱧ ᱧᱮᱞ ᱵᱟᱲᱟᱭᱮᱫᱼᱟ, ᱠᱚᱭᱚᱜ ᱵᱟᱲᱟᱭᱮᱫ ᱟᱹᱧ᱾ ᱟᱨ ᱜᱟᱯᱟ ᱢᱮᱭᱟᱝ ᱱᱟᱦᱟᱜ ᱠᱚᱞᱮᱡᱽ ᱠᱚ ᱪᱟᱞᱟᱜ ᱨᱮᱱᱟᱜ ᱢᱮᱱᱟᱜᱼᱟ, ᱛᱚ ᱧᱮᱞ ᱦᱩᱭᱩᱜᱼᱟ, ᱜᱟᱯᱟ ᱢᱮᱭᱟᱝ ᱠᱚ ᱥᱮᱱᱤᱧ ᱪᱟᱞᱟᱜᱼᱟ ᱟᱨ ᱵᱞᱚᱜ ᱠᱚᱧ ᱨᱤᱥᱴᱟᱨᱴ ᱛᱟᱵᱚᱱᱟ᱾ ᱛᱚ ᱡᱮᱛᱮ ᱦᱤᱞᱳᱜ ᱜᱮ ᱪᱟᱹᱞᱩ ᱠᱟᱜ ᱟᱹᱧ, ᱢᱟᱱᱮ ᱢᱤᱫᱴᱟᱝ ᱡᱤᱱᱤᱥ ᱱᱤᱡᱮᱨ ᱤᱱᱠᱚᱢ ᱵᱟᱠᱷᱨᱟ ᱛᱮ, ᱛᱚ ᱚᱱᱟ ᱢᱟ ᱱᱟᱦᱟᱜ ᱵᱟᱹᱜᱤ ᱢᱟ ᱵᱟᱝ ᱦᱩᱭᱩᱜᱼᱟ, ᱡᱟᱦᱟᱱᱟᱜ ᱡᱟᱦᱟᱸ ᱪᱤᱠᱟᱹ ᱜᱚᱫᱚᱜ ᱨᱮᱦᱚᱸ, ᱵᱟᱠᱚ ᱞᱟᱹᱭᱟ ᱥᱮ, ᱢᱟᱱᱮ ᱦᱟᱱᱛᱮ ᱱᱟᱛᱮ ᱜᱚᱫᱚᱜ ᱨᱮᱦᱚᱸ ᱫᱷᱟᱹᱨᱛᱤ ᱚᱱᱟ ᱨᱮᱫᱚ ᱪᱷᱩᱴᱟᱹᱣ ᱦᱩᱭᱩᱜ ᱜᱮᱭᱟ᱾ ᱥᱤᱪᱩᱭᱮᱥᱚᱱ ᱡᱟᱦᱟᱱᱟᱜ ᱵᱟᱝ ᱡᱟᱦᱟᱱᱟᱜ ᱛᱟᱦᱮᱱ ᱨᱮᱦᱚᱸ, ᱚᱱᱟ ᱠᱚ ᱥᱟᱞᱟᱜ ᱰᱤᱞ ᱟᱛᱮ ᱚᱱᱟ ᱨᱮ ᱪᱷᱩᱴᱟᱹᱣ ᱦᱩᱭᱩᱜ ᱜᱮᱭᱟ᱾ ᱟᱨ ᱵᱮᱥ ᱟᱣᱩᱴᱯᱩᱴ ᱢᱟ ᱵᱟᱹᱧ ᱮᱢ ᱫᱟᱲᱮᱭᱟᱜ ᱠᱟᱱᱟ, ᱮᱱᱛᱮ ᱨᱮᱦᱚᱸ ᱱᱤᱛᱚᱜ ᱫᱚ ᱠᱷᱟᱹᱞᱤ ᱵᱟᱠᱚ ᱞᱟᱹᱭᱟ ᱥᱮ, ᱚᱱᱟ ᱡᱟᱭᱜᱟ ᱴᱤᱠᱟᱹᱣ ᱫᱚᱦᱚ ᱞᱮᱠᱟᱜᱮ, ᱚᱱᱟ ᱮᱴᱮᱫ ᱮᱥᱮᱫ ᱞᱮᱠᱟᱜᱮ ᱱᱟᱦᱟᱜ, ᱡᱟᱭᱜᱟ ᱟᱢᱮᱴ ᱞᱮᱠᱟᱜᱮ ᱱᱟᱦᱟᱜ ᱤᱧ ᱛᱟᱦᱮᱸ ᱦᱟᱛᱟᱲᱚᱜ ᱠᱟᱱ ᱛᱟᱵᱚᱱᱟ ᱤᱭᱩᱴᱩᱵᱽ ᱨᱮ᱾ ᱟᱨ ᱟᱯᱮ ᱦᱚᱸ ᱥᱟᱯᱳᱨᱴ ᱮᱢ ᱦᱟᱛᱟᱲᱤᱧ ᱛᱟᱵᱚᱱ ᱯᱮ ᱱᱟᱦᱟᱜ ᱤᱱᱟᱹᱜ ᱫᱤᱱ ᱫᱚ, ᱱᱚᱣᱟ ᱥᱴᱨᱟᱜᱚᱞ ᱵᱷᱳᱨ ᱫᱚ᱾ ᱟᱨ ᱡᱚᱠᱷᱚᱱ ᱥᱟᱠᱥᱮᱥᱚᱜ ᱟᱹᱧ ᱦᱟᱸᱜ, ᱯᱩᱨᱟᱹ ᱤᱧ ᱢᱮᱛᱟ ᱯᱮ ᱠᱟᱹᱱᱟᱹᱧ, ᱵᱮᱥ ᱠᱷᱚᱱᱟᱜ ᱵᱮᱥ ᱠᱚᱱᱴᱮᱱᱴ ᱟᱯᱮ ᱞᱟᱹᱜᱤᱫ ᱵᱮᱱᱟᱣ ᱞᱟᱹᱜᱤᱫ ᱤᱧ ᱪᱮᱥᱴᱟᱭᱟ᱾ ᱟᱨ ᱠᱤᱪᱷᱩ ᱥᱤᱠᱷᱱᱟᱹᱛ ᱨᱮᱱᱟᱜ ᱦᱚᱸ ᱛᱟᱦᱮᱱ ᱢᱟ, ᱠᱤᱪᱷᱩ ᱮᱱᱴᱟᱨᱴᱮᱱᱢᱮᱱᱴ ᱦᱚᱸ ᱛᱟᱦᱮᱱ ᱢᱟ, ᱟᱨ ᱠᱤᱪᱷᱤ ᱢᱳᱴᱤᱵᱷᱮᱴᱚᱜ ᱞᱮᱠᱟᱱᱟᱜ ᱦᱚᱸ ᱛᱟᱦᱮᱱ ᱢᱟ᱾ ᱟᱨ ᱢᱟᱲᱟᱝ ᱛᱮ ᱱᱟᱦᱟᱜ ᱱᱚᱣᱟ ᱥᱳᱥᱟᱞ ᱢᱤᱰᱤᱭᱟ ᱞᱟᱭᱤᱱ ᱨᱮᱦᱚᱸ ᱟᱹᱰᱤᱜᱟᱱ ᱠᱟᱹᱢᱤ ᱨᱮᱱᱟᱜ ᱢᱮᱱᱟᱜᱼᱟ, ᱟᱨ ᱯᱞᱟᱱ ᱢᱟ ᱟᱹᱰᱤᱜᱟᱱ ᱢᱮᱱᱟᱜ ᱜᱮᱭᱟ, ᱵᱟᱥ ᱚᱱᱟ ᱠᱚᱜᱮ ᱱᱟᱦᱟᱜ, ᱚᱱᱟ ᱪᱮᱛᱟᱱ ᱨᱮ ᱠᱟᱹᱢᱤ ᱨᱮᱱᱟᱜ ᱜᱮ ᱱᱟᱦᱟᱜ ᱵᱟᱹᱠᱤ ᱢᱮᱱᱟᱜᱼᱟ᱾ ᱟᱨ ᱚᱱᱟ ᱫᱚ ᱩᱱ ᱥᱚᱢᱚᱭ ᱥᱚᱢᱵᱷᱚᱵᱚᱜᱼᱟ ᱡᱚᱠᱷᱚᱱ ᱱᱤᱡᱮ ᱥᱟᱠᱥᱮᱥᱚᱜ ᱟᱢ, ᱛᱚᱵᱮᱭᱮᱱᱟ, ᱦᱮᱸ ᱥᱮ᱾ ᱦᱚᱲ ᱪᱮᱛᱟᱱ ᱨᱮ ᱞᱟᱫᱮ ᱛᱩᱞᱩᱡ ᱫᱚ ᱠᱩᱠᱢᱩ ᱧᱮᱞ ᱫᱚ ᱵᱟᱭ ᱵᱩᱜᱤᱭᱟ᱾ ᱟᱨ ᱡᱩᱫᱤ ᱠᱩᱠᱢᱩᱢ ᱧᱮᱞᱮᱫ ᱠᱷᱟᱱ ᱫᱚ ᱚᱱᱟ ᱠᱩᱠᱢᱩ ᱥᱟᱹᱨᱤ ᱞᱟᱹᱜᱤᱫ ᱦᱚᱸ ᱠᱩᱨᱩᱢᱩᱴᱩ ᱦᱩᱭᱩᱜᱼᱟ᱾ ᱟᱨ ᱠᱩᱨᱩᱢᱩᱴᱩᱭᱮᱫ ᱜᱮᱭᱟᱵᱚᱱ, ᱠᱩᱨᱩᱢᱩᱴᱩ ᱢᱟ᱾ ᱢᱤᱢᱤᱫ ᱡᱚᱠᱷᱟ ᱢᱟ ᱱᱚᱝᱠᱟ ᱵᱩᱡᱷᱟᱹᱜᱼᱟ, ᱢᱟᱱᱮ ᱠᱤ ᱥᱟᱠᱥᱮᱥ ᱵᱟᱹᱧ ᱧᱟᱢ ᱞᱮᱠᱟ, ᱚᱱᱠᱟ ᱵᱩᱡᱷᱟᱹᱜᱼᱟ, ᱢᱚᱱᱮᱨᱮ ᱦᱤᱡᱩᱜᱼᱟ ᱚᱱᱠᱟ ᱛᱷᱤᱝᱠᱤᱝ᱾ ᱟᱨ ᱢᱤᱢᱤᱫ ᱡᱚᱠᱷᱟ ᱵᱩᱡᱷᱟᱹᱜᱼᱟ, ᱡᱩᱫᱤ ᱤᱧ ᱜᱮ ᱚᱱᱠᱟᱧ ᱩᱭᱦᱟᱹᱨᱟ, ᱛᱚᱠᱷᱚᱱ ᱢᱟ ᱦᱚᱲ ᱡᱟᱦᱟᱸ ᱤᱧ ᱤᱫᱤ ᱠᱟᱛᱮ ᱠᱚ ᱩᱭᱦᱟᱹᱨᱮᱜᱼᱟ, ᱚᱱᱟ ᱠᱟᱛᱷᱟ ᱢᱟ ᱥᱟᱹᱨᱤᱜᱼᱟ, ᱟᱠᱚᱣᱟᱜ ᱜᱮ ᱥᱟᱹᱨᱤᱜᱼᱟ, ᱤᱧ ᱢᱟ ᱛᱚᱵᱮ ᱵᱟᱹᱧ ᱫᱟᱲᱮ ᱞᱮᱱᱟ᱾ ᱤᱧ ᱡᱟᱦᱟᱸ ᱱᱤᱛᱚᱜ ᱢᱟᱱᱮ ᱵᱟᱠᱚ ᱞᱟᱹᱭᱟ ᱥᱮ, ᱦᱚᱲᱟᱜ ᱩᱭᱦᱟᱹᱨ ᱨᱮᱱᱟᱜ ᱚᱯᱳᱡᱤᱴ ᱛᱮ ᱡᱟᱦᱟᱸ ᱠᱟᱹᱢᱤᱭᱮᱫ ᱟᱹᱧ, ᱟᱠᱚᱣᱟᱜ ᱠᱟᱛᱷᱟ ᱵᱟᱝ ᱵᱟᱛᱟᱣ ᱛᱮ ᱡᱟᱦᱟᱸ ᱤᱧ ᱞᱟᱹᱜᱤᱫ ᱛᱮ ᱤᱧ ᱩᱭᱦᱟᱹᱨ ᱟᱛᱮᱧ ᱠᱟᱹᱢᱤᱭᱮᱫᱼᱟ, ᱚᱱᱟ ᱡᱩᱫᱤ ᱵᱟᱹᱧ ᱥᱟᱹᱨᱤ ᱦᱚᱪᱚ ᱫᱟᱲᱮᱭᱟᱜ ᱠᱷᱟᱱ ᱢᱟ ᱤᱧ ᱢᱟ ᱞᱟᱸᱫᱟ ᱦᱚᱪᱚᱜ ᱟᱹᱧ, ᱦᱚᱲ ᱴᱷᱮᱱ ᱞᱟᱸᱫᱟ ᱦᱤᱧᱟᱹ ᱠᱚ᱾ ᱢᱟᱱᱮ ᱱᱤᱛᱚᱜ ᱡᱟᱦᱟᱸ ᱞᱚᱠᱚ ᱦᱚᱥᱟ ᱠᱟᱛᱷᱟ, ᱚᱱᱟ ᱠᱷᱚᱱ ᱟᱨᱦᱚᱸ ᱡᱟᱹᱥᱛᱤ ᱞᱚᱠᱚ ᱦᱚᱥᱟ ᱦᱚᱪᱚᱜ ᱟᱢ᱾ ᱛᱚ ᱰᱤᱢᱳᱴᱤᱵᱷᱮᱴ ᱫᱚ ᱦᱤᱡᱩᱜ ᱜᱮᱭᱟ, ᱢᱟᱱᱮ ᱢᱤᱢᱤᱫᱴᱟᱝ ᱠᱟᱹᱢᱤ ᱠᱤ ᱢᱤᱢᱤᱫᱴᱟᱝ ᱯᱨᱚᱵᱞᱮᱢ ᱱᱚᱝᱠᱟ ᱡᱩᱫᱤ ᱞᱟᱭᱤᱯᱷ ᱨᱮ ᱦᱤᱡᱩᱜᱼᱟ ᱡᱟᱦᱟᱸ ᱥᱚᱞᱵᱷ ᱵᱟᱭ ᱜᱟᱱᱚᱜᱼᱟ, ᱟᱨ ᱵᱟᱨ ᱵᱟᱨ ᱦᱚᱲ ᱴᱷᱮᱱ ᱠᱷᱚᱱᱟᱜ ᱦᱮᱞᱯ ᱤᱫᱤ ᱵᱟᱢ ᱫᱟᱲᱮᱭᱟᱜᱼᱟ᱾ ᱟᱨ ᱤᱧᱟᱹᱜ ᱦᱤᱥᱟᱹᱵ ᱛᱮᱫᱚ ᱢᱤᱫᱴᱟᱝ ᱦᱚᱲ ᱴᱷᱮᱱ, ᱢᱤᱫᱴᱟᱝ ᱦᱚᱲ ᱢᱤᱫ ᱡᱚᱠᱷᱟ ᱜᱟᱱ ᱜᱮ ᱦᱮᱞᱯ ᱢᱮᱭᱟ, ᱵᱟᱨ ᱵᱟᱨ ᱫᱚ ᱵᱟᱭ ᱦᱮᱞᱯ ᱢᱮᱭᱟ᱾ ᱟᱫᱚ ᱧᱮᱞ ᱦᱩᱭᱩᱜᱼᱟ᱾ ᱛᱚ ᱟᱹᱰᱤ ᱥᱴᱨᱮᱥ, ᱟᱹᱰᱤ ᱟᱹᱰᱤ ᱡᱳᱨ ᱢᱮᱱᱟᱹᱧ ᱛᱟᱵᱚᱱᱟ᱾ ᱟᱨ ᱪᱮᱫ ᱮᱢ ᱪᱮᱠᱟ ᱫᱟᱲᱮᱭᱟᱜᱼᱟ? ᱪᱟᱸᱫᱳ ᱵᱚᱸᱜᱟᱭ ᱮᱢ ᱟᱠᱟᱫ ᱵᱚᱱᱟᱭ, ᱢᱟᱱᱮ ᱞᱟᱭᱤᱯᱷ ᱡᱚᱛᱚ ᱦᱚᱲᱟᱜ ᱜᱮ ᱤᱱᱠᱟᱹ ᱫᱷᱟᱨᱟ ᱜᱮ ᱮᱢ ᱟᱠᱟᱫ᱾ ᱟᱨ ᱚᱠᱚᱭ ᱫᱚ ᱚᱱᱟ ᱠᱷᱚᱱᱟᱜ ᱮ ᱩᱰᱩᱠ ᱫᱟᱲᱮᱭᱟᱜᱼᱟ, ᱟᱨ ᱚᱠᱚᱭ ᱫᱚ ᱚᱱᱟ ᱨᱮᱜᱮ ᱟᱠᱚᱴ ᱫᱚᱦᱚ ᱩᱛᱟᱹᱨᱚᱜᱼᱟᱭ, ᱟᱨ ᱟᱡᱟᱜ ᱮᱢ ᱠᱚ ᱜᱳᱞ ᱠᱚ ᱡᱚᱛᱚᱭ ᱪᱮᱧᱡᱟ᱾ ᱛᱚ ᱟᱵᱚ ᱫᱚ ᱮᱢ ᱠᱚ ᱜᱳᱞ ᱠᱚᱫᱚ ᱵᱟᱵᱚ ᱪᱮᱧᱡᱟ᱾ ᱟᱨ ᱚᱱᱠᱟ ᱜᱮᱵᱚᱱ ᱛᱟᱦᱮᱱᱟ᱾ ᱟᱨ ᱢᱟᱭᱤᱱᱰ ᱪᱮᱧᱡᱽ ᱞᱟᱹᱜᱤᱫ ᱛᱮ ᱪᱷᱟᱛᱟ ᱥᱮᱱᱤᱧ ᱦᱮᱡ ᱟᱠᱟᱱᱟ, ᱥᱟᱶᱛᱮ ᱪᱚᱠᱞᱮᱴ ᱤᱧ ᱟᱹᱜᱩ ᱛᱚᱨᱟ ᱟᱠᱟᱫᱼᱟ᱾ ᱟᱨ ᱱᱚᱣᱟ ᱫᱚ ᱤᱧᱟᱹᱜ ᱯᱷᱮᱵᱟᱨᱮᱴ ᱪᱚᱠᱞᱮᱴ ᱠᱟᱱᱟ, ᱟᱹᱰᱤ ᱫᱤᱱ ᱯᱚᱨᱮᱧ ᱧᱟᱢ ᱠᱮᱫᱼᱟ᱾ ᱱᱚᱣᱟ ᱫᱚ ᱪᱮᱫ ᱠᱟᱱᱟ ᱢᱟᱥᱮ? ᱚᱱᱟ ᱫᱚ ᱡᱚᱡᱚ ᱨᱮᱱᱟᱜ ᱠᱟᱱᱟ, ᱤᱢᱞᱤ ᱵᱟᱞᱟ᱾ ᱛᱚ ᱤᱧ ᱡᱮᱛᱮ ᱵᱮᱲᱮ ᱵᱤᱧ ᱟᱹᱲᱤᱥᱚᱜᱼᱟ, ᱜᱤᱫᱽᱨᱟᱹ ᱞᱮᱠᱟ ᱪᱚᱠᱞᱮᱴ ᱠᱚᱧ ᱡᱚᱢ ᱵᱟᱲᱟᱭᱟ᱾ ᱟᱨ ᱛᱷᱤᱨ ᱠᱚᱜ ᱟᱹᱧ, ᱠᱚᱭᱚᱜ ᱵᱟᱲᱟᱭᱟᱹᱧ ᱦᱟᱱᱛᱮ ᱱᱟᱛᱮ᱾ ᱛᱚ ᱱᱤᱛᱚᱜ ᱦᱚᱸ ᱪᱷᱟᱛᱟ ᱥᱮᱱ ᱜᱮ ᱦᱮᱡ ᱠᱟᱛᱮ ᱱᱟᱦᱟᱜ ᱢᱟᱭᱤᱱᱰ ᱤᱧ ᱨᱤᱞᱟᱠᱥ ᱮᱫᱼᱟ ᱟᱨ ᱟᱯᱮ ᱠᱚ ᱥᱟᱞᱟᱜ ᱤᱧ ᱠᱟᱛᱷᱟᱜ ᱠᱟᱱᱟ᱾ ᱟᱨ ᱪᱮᱫ ᱥᱤᱪᱩᱭᱮᱥᱚᱱ ᱚᱱᱠᱟ ᱤᱫᱤᱭᱟᱛᱤᱧ ᱤᱭᱟᱹᱭᱮᱫᱼᱟ, ᱚᱱᱠᱟ ᱫᱚ ᱥᱚᱴᱷᱤᱠ ᱵᱟᱹᱧ ᱞᱟᱹᱭ ᱫᱟᱲᱮᱭᱟᱜᱼᱟ᱾ ᱢᱟᱱᱮ ᱠᱤᱪᱷᱤ ᱯᱟᱥᱴ ᱨᱮᱱᱟᱜ ᱠᱟᱛᱷᱟᱧ ᱩᱭᱦᱟᱹᱨᱮᱜᱼᱟ, ᱠᱤᱪᱷᱤ ᱯᱷᱤᱭᱩᱪᱟᱨ ᱨᱮᱱᱟᱜ ᱠᱟᱛᱷᱟᱧ ᱩᱭᱦᱟᱹᱨᱮᱜᱼᱟ, ᱠᱤᱱᱛᱩ ᱯᱨᱮᱡᱮᱱᱴ ᱨᱮᱱᱟᱜ ᱠᱟᱛᱷᱟ ᱵᱟᱹᱧ ᱥᱟᱢᱵᱲᱟᱣ ᱫᱟᱲᱮᱭᱟᱜ ᱠᱟᱱᱟ, ᱚᱱᱠᱟ ᱫᱷᱟᱨᱟ ᱟᱠᱟᱱ ᱛᱟᱵᱚᱱᱟᱹᱧ᱾ ᱢᱟᱱᱮ ᱱᱚᱝᱠᱟ ᱡᱮᱛᱮ ᱵᱟᱲᱮ ᱵᱤ ᱡᱟᱦᱟᱱᱟᱜ ᱯᱨᱚᱵᱞᱮᱢ ᱞᱟᱭᱤᱯᱷ ᱨᱮ ᱦᱤᱡᱩᱜᱼᱟ ᱥᱮ, ᱮᱱᱠᱷᱟᱱ ᱯᱟᱥᱴ ᱨᱮᱱᱟᱜ ᱠᱟᱛᱷᱟ ᱠᱚᱢ ᱩᱭᱦᱟᱹᱨᱟ, ᱟᱨ ᱵᱟᱝᱠᱷᱟᱱ ᱯᱟᱥᱴ ᱨᱮᱱᱟᱜ ᱠᱟᱛᱷᱟ ᱢᱟᱢ ᱩᱭᱦᱟᱹᱨᱟ, ᱚᱱᱟ ᱥᱟᱶᱛᱮ ᱯᱷᱤᱭᱩᱪᱟᱨ ᱨᱮᱱᱟᱜ ᱠᱟᱛᱷᱟᱢ ᱩᱭᱦᱟᱹᱨᱟ᱾ ᱱᱤᱛᱚᱜ ᱡᱟ ᱥᱤᱪᱩᱭᱮᱥᱚᱱ ᱡᱩᱫᱤ ᱵᱟᱢ ᱥᱟᱢᱵᱲᱟᱣ ᱫᱟᱲᱮᱭᱟᱜ ᱠᱟᱱᱟ, ᱯᱷᱤᱭᱩᱪᱟᱨ ᱪᱮᱫ ᱪᱤᱠᱟᱹᱜ ᱛᱤᱧᱟᱹ, ᱚᱱᱠᱟ ᱩᱭᱦᱟᱹᱨ ᱦᱤᱡᱩᱜᱼᱟ᱾ ᱵᱟᱨᱚᱢᱵᱟᱨ ᱱᱤᱡᱮ ᱜᱤᱧ ᱢᱳᱴᱤᱵᱷᱮᱴᱚᱜᱼᱟ ᱠᱤ ᱯᱟᱥᱴ ᱫᱚ ᱪᱟᱞᱟᱣ ᱠᱟᱱᱟ ᱟᱨ ᱯᱷᱤᱭᱩᱪᱟᱨ ᱫᱚ ᱱᱟᱦᱟᱜ ᱟᱹᱣᱨᱤ ᱥᱮᱴᱮᱨᱚᱜᱼᱟ, ᱠᱤᱱᱛᱩ ᱯᱨᱮᱡᱮᱱᱴ ᱡᱩᱫᱤ ᱴᱷᱤᱠᱮᱢ ᱫᱚᱦᱚᱭ ᱠᱷᱟᱱ ᱯᱷᱤᱭᱩᱪᱟᱨ ᱦᱚᱸ ᱴᱷᱤᱠ ᱛᱟᱦᱮᱱᱟ᱾ ᱢᱮᱱᱠᱷᱟᱱ ᱡᱟᱦᱟᱸ ᱛᱤᱱᱟᱹᱜ ᱨᱮᱦᱚᱸᱧ ᱢᱟᱹᱱᱢᱤ ᱠᱟᱱ ᱜᱮᱭᱟ ᱥᱮ, ᱡᱟᱦᱟᱸ ᱛᱤᱱᱟᱹᱜ ᱮᱢ ᱢᱳᱴᱤᱵᱷᱮᱴᱚᱜ ᱨᱮᱦᱚᱸ ᱢᱤᱢᱤᱫ ᱡᱚᱠᱷᱟ ᱥᱤᱪᱩᱭᱮᱥᱚᱱ ᱚᱱᱠᱟ ᱠᱨᱤᱭᱮᱴᱚᱜ ᱛᱟᱢᱟ ᱥᱮ, ᱩᱭᱦᱟᱹᱨ ᱞᱟᱹᱜᱤᱫ ᱮᱢ ᱵᱚᱲᱦᱮᱜᱼᱟ, ᱵᱚᱲᱦᱮᱜ ᱟᱢ, ᱛᱟᱨᱯᱚᱨᱮ ᱢᱮᱫ ᱛᱮᱢ ᱧᱮᱞᱟ ᱟᱹᱰᱤᱜᱟᱱ ᱡᱤᱱᱤᱥ᱾ ᱛᱚ ᱩᱭᱦᱟᱹᱨᱟᱢ, ᱟᱨ ᱪᱟᱸᱫᱳ ᱵᱚᱸᱜᱟ ᱟᱵᱚᱣᱟᱜ ᱢᱟᱭᱤᱱᱰ ᱱᱚᱝᱠᱟᱭ ᱥᱤᱥᱴᱮᱢ ᱱᱚᱝᱠᱟᱭ ᱵᱮᱱᱟᱣ ᱟᱠᱟᱫ ᱛᱟᱵᱚᱱᱟᱭ, ᱡᱟᱦᱟᱱᱟᱜ ᱡᱤᱱᱤᱥ ᱤᱫᱤᱭᱟᱛᱮ ᱟᱹᱰᱤ ᱞᱚᱜᱚᱱ ᱵᱚᱱ ᱨᱤᱭᱮᱠᱴᱟ, ᱟᱹᱰᱤ ᱜᱟᱱ ᱵᱚᱱ ᱩᱭᱦᱟᱹᱨᱟᱵᱚᱱ, ᱢᱟᱱᱮ ᱵᱟᱹᱲᱛᱤ ᱩᱭᱦᱟᱹᱨ ᱨᱮᱱᱟᱜ ᱠᱷᱮᱢᱚᱛᱟᱭ ᱮᱢ ᱟᱠᱟᱫ ᱵᱚᱱᱟᱭ᱾ ᱢᱟᱱᱮ ᱢᱤᱫ ᱜᱷᱟᱹᱲᱤᱡ ᱨᱮ ᱩᱱᱟᱹᱜ ᱜᱟᱱ ᱠᱟᱛᱷᱟ ᱟᱢᱟᱜ ᱵᱚᱦᱚᱜ ᱨᱮ ᱵᱚᱞᱚᱱᱟ, ᱴᱷᱤᱠᱟᱹ ᱵᱟᱢ ᱫᱟᱲᱮᱭᱟᱜᱼᱟ᱾ ᱛᱚ ᱱᱤᱭᱟᱹ ᱵᱟᱨᱥᱤᱧ ᱫᱚ ᱵᱟᱥ ᱠᱟᱹᱡ ᱪᱩᱞᱩᱝ ᱢᱟᱭᱤᱱᱰ ᱨᱤᱞᱟᱠᱥ ᱨᱤᱧ ᱫᱚᱦᱚᱭᱮᱫᱼᱟ, ᱩᱱᱟᱹᱜ ᱥᱴᱨᱮᱥ ᱵᱟᱹᱧ ᱦᱟᱛᱟᱣᱮᱫ ᱛᱟᱵᱚᱱᱟ᱾ ᱦᱟᱱᱟ ᱱᱟᱣᱟ ᱠᱟᱛᱷᱟ ᱩᱭᱦᱟᱹᱨ ᱢᱟ ᱦᱤᱡᱩᱜ ᱠᱟᱱ ᱜᱮᱭᱟ, ᱚᱱᱟ ᱪᱮᱫ ᱞᱮᱠᱟᱛᱮ ᱚᱸᱰᱮ ᱠᱷᱚᱱᱟᱜ ᱰᱟᱭᱵᱷᱟᱨᱴ ᱛᱤᱧᱟᱹᱧ ᱢᱟᱭᱤᱱᱰ ᱟᱨ ᱫᱩᱥᱨᱟᱹ ᱴᱨᱟᱠ ᱛᱤᱧ ᱟᱹᱜᱩ ᱨᱩᱣᱟᱹᱲᱟ, ᱟᱨ ᱫᱩᱥᱨᱟᱹ ᱤᱧᱟᱹᱜ ᱠᱟᱹᱢᱤ ᱨᱤᱧ ᱯᱷᱳᱠᱚᱥᱟ, ᱢᱟᱱᱮ ᱚᱱᱟ ᱤᱭᱩᱴᱩᱵᱽ ᱦᱩᱭ ᱦᱚᱪᱚᱱᱤᱡ ᱠᱤ ᱟᱨ ᱡᱟᱦᱟᱱᱟᱜ ᱠᱟᱹᱢᱤ ᱦᱩᱭ ᱦᱚᱪᱚᱱᱤᱡ᱾ ᱟᱨ ᱠᱟᱹᱡ ᱪᱩᱞᱩᱝ ᱴᱟᱭᱤᱢ ᱮᱢᱟᱭ ᱠᱟᱹᱱᱟᱹᱧ, ᱢᱤᱫ ᱫᱤᱱ ᱵᱟᱨᱥᱤᱧ ᱨᱤᱞᱟᱠᱥ ᱦᱚᱪᱚᱱᱤᱡᱼᱟ, ᱠᱟᱹᱡ ᱩᱭᱦᱟᱹᱨ ᱟᱹᱪᱩᱨ ᱦᱚᱪᱚᱱᱤᱡᱼᱟ᱾ ᱡᱩᱫᱤ ᱠᱷᱩᱵ ᱜᱮ ᱵᱟᱹᱲᱤᱡ ᱤᱧ ᱵᱩᱡᱷᱟᱹᱣᱮᱫ ᱠᱷᱟᱱ ᱦᱟᱸᱜ ᱤᱱᱠᱟᱹ ᱜᱤᱛᱤᱡ ᱡᱤᱨᱟᱹᱣ ᱵᱟᱲᱟ ᱠᱚᱦᱚᱸ, ᱟᱨ ᱚᱱᱟ ᱢᱤᱭᱩᱡᱤᱠ ᱠᱚ ᱮᱢᱟᱱ ᱠᱚ ᱟᱸᱡᱚᱢ, ᱚᱱᱠᱟ ᱨᱤᱞᱟᱠᱥ ᱢᱟ ᱫᱚᱦᱚ ᱦᱩᱭᱩᱜ ᱜᱮᱭᱟ ᱡᱟᱦᱟᱸ ᱞᱮᱠᱟ ᱛᱮᱜᱮ, ᱦᱮᱸ ᱥᱮ᱾ ᱛᱚ ᱚᱱᱠᱟ ᱠᱚᱨᱟᱣ ᱵᱟᱲᱟ ᱦᱩᱭᱩᱜ ᱠᱟᱱᱟ ᱱᱟᱦᱟᱜ᱾ ᱟᱨ ᱢᱮᱰᱤᱴᱮᱥᱚᱱ ᱠᱚ ᱞᱟᱹᱜᱤᱫ ᱫᱚ ᱥᱚᱢᱚᱭ ᱵᱟᱹᱪᱩᱜ ᱟᱱᱟ ᱟᱵᱚ ᱞᱮᱠᱟᱱ ᱦᱚᱲ ᱠᱚᱣᱟᱜ ᱫᱚ᱾ ᱫᱟᱹᱣᱲᱟᱹ ᱣᱟᱞᱟ ᱡᱤᱵᱚᱱ ᱠᱟᱱ ᱛᱟᱵᱚᱱᱟ᱾ ᱟᱨ ᱱᱤᱛᱚᱜ ᱱᱟᱦᱟᱜ ᱱᱚᱜᱼᱚᱭ ᱦᱮᱡ ᱟᱠᱟᱱᱟᱹᱧ ᱪᱷᱟᱛᱚ ᱥᱮᱱ, ᱵᱮᱥ ᱵᱩᱡᱷᱟᱹᱜ ᱠᱟᱱᱟ᱾ ᱟᱨ ᱯᱚᱡᱤᱴᱤᱵᱷ ᱯᱚᱡᱤᱴᱤᱵᱷ ᱫᱷᱟᱨᱟ ᱜᱮ ᱱᱟᱦᱟᱜ ᱠᱚᱢᱮᱱᱴ ᱛᱟᱵᱚᱱ ᱯᱮ, ᱦᱮᱸ ᱥᱮ᱾ ᱟᱨ ᱢᱤᱢᱤᱫ ᱡᱚᱠᱷᱟ ᱟᱯᱮ ᱠᱚᱣᱟᱜ ᱠᱚᱢᱮᱱᱴ ᱦᱚᱸ ᱤᱧᱟᱹᱜ ᱞᱟᱭᱤᱯᱷ ᱨᱮ ᱟᱹᱰᱤᱜᱟᱱ ᱤᱯᱷᱮᱠᱴ ᱮ ᱯᱚᱠᱟᱭ, ᱤᱢᱯᱮᱠᱴ ᱮ ᱯᱚᱠᱟᱭ᱾ ᱟᱨ ᱢᱤᱢᱤᱫ ᱡᱚᱠᱷᱟ ᱱᱚᱝᱠᱟ ᱦᱚᱸ ᱵᱩᱡᱷᱟᱹᱜᱼᱟ ᱥᱮ ᱵᱤᱱᱟᱹ ᱠᱟᱨᱚᱱ ᱛᱮᱦᱚᱸ ᱨᱟᱨᱟᱜ ᱥᱟᱱᱟᱣᱟ᱾ ᱟᱨ ᱪᱮᱫ ᱞᱟᱹᱜᱤᱫ ᱨᱟᱨᱟᱜ ᱥᱟᱱᱟᱣᱟ ᱚᱱᱟ ᱫᱚ ᱵᱟᱹᱧ ᱵᱟᱲᱟᱭᱟ᱾ ᱡᱚᱠᱷᱚᱱ ᱟᱹᱰᱤ ᱮᱠᱞᱟ ᱜᱮᱢ ᱵᱩᱡᱷᱟᱹᱣᱟ, ᱟᱹᱰᱤᱜᱟᱱ ᱥᱤᱪᱩᱭᱮᱥᱚᱱ ᱵᱟᱢ ᱦᱮᱱᱰᱮᱞ ᱫᱟᱲᱮᱭᱟᱜ ᱞᱮᱠᱟᱢ ᱵᱩᱡᱷᱟᱹᱣᱟ, ᱩᱱᱟᱹᱜ ᱥᱚᱢᱚᱭ ᱚᱱᱠᱟ ᱵᱩᱡᱷᱟᱹᱜᱼᱟ᱾ ᱟᱨ ᱱᱚᱝᱠᱟ ᱨᱮᱫᱚ ᱟᱹᱰᱤ ᱟᱹᱣᱦᱟᱹ ᱨᱮᱫᱚ ᱤᱧ ᱫᱚ ᱚᱱᱠᱟ ᱵᱟᱹᱧ ᱫᱩᱠᱩᱜᱼᱟ᱾ ᱢᱮᱱᱠᱷᱟᱱ ᱚᱠᱟ ᱚᱠᱟ ᱥᱤᱪᱩᱭᱮᱥᱚᱱ ᱨᱮᱪᱚᱝ ᱪᱤᱠᱟᱹᱜ ᱟᱹᱧ, ᱢᱟᱱᱮ ᱟᱹᱰᱤ ᱫᱩᱠ ᱤᱧ ᱵᱩᱡᱷᱟᱹᱣᱟ, ᱟᱹᱰᱤ᱾ ᱟᱨ ᱡᱟᱦᱟᱸ ᱚᱱᱛᱚᱨ ᱠᱷᱚᱱᱟᱜ ᱫᱩᱠ ᱩᱰᱩᱠᱚᱜᱼᱟ ᱥᱮ, ᱚᱱᱟ ᱫᱚ ᱡᱟᱦᱟᱱᱟᱜ ᱢᱳᱴᱤᱵᱷᱮᱥᱚᱱ ᱮᱢ ᱟᱸᱡᱚᱢ ᱨᱮᱦᱚᱸ ᱚᱱᱟ ᱫᱩᱠ ᱫᱚ ᱵᱟᱢ ᱠᱚᱱᱴᱨᱳᱞ ᱫᱟᱲᱮᱭᱟᱜᱼᱟ᱾ ᱚᱱᱠᱟ ᱫᱷᱟᱨᱟ ᱪᱮᱫ ᱠᱚᱪᱚᱝ ᱵᱟᱲᱟᱭ ᱜᱮᱭᱟ ᱯᱮ, ᱠᱩᱲᱤ ᱦᱚᱯᱚᱱᱟᱜ ᱢᱚᱱᱮ ᱢᱟ ᱟᱹᱰᱤ ᱞᱚᱜᱚᱱ ᱵᱚᱱ ᱠᱷᱟᱴᱚᱭ ᱛᱟᱵᱚᱱᱟ, ᱟᱹᱰᱤ ᱞᱚᱜᱚᱱ ᱠᱚᱥᱴᱚ ᱜᱚᱫᱚᱜ ᱛᱟᱵᱚᱱᱟ, ᱟᱨ ᱟᱹᱰᱤ ᱞᱚᱜᱚᱱ ᱨᱟᱜ ᱦᱚᱢᱚᱨ ᱥᱟᱱᱟ ᱵᱚᱱᱟ, ᱦᱮᱸ ᱥᱮ᱾ ᱛᱚ ᱵᱟᱥ, ᱵᱟᱨᱥᱤᱧ ᱜᱟᱱ ᱨᱮᱱᱟᱜ ᱜᱮᱯᱥ ᱦᱟᱛᱟᱣ ᱦᱩᱭᱩᱜᱼᱟ, ᱵᱟᱨᱥᱤᱧ ᱜᱟᱱ ᱢᱚᱱᱮ ᱜᱮ ᱨᱤᱞᱟᱠᱥ ᱞᱟᱹᱜᱤᱫ ᱮᱢ ᱦᱩᱭᱩᱜᱼᱟ᱾ ᱧᱮᱞ ᱢᱟ ᱱᱟᱦᱟᱜ ᱱᱚᱝᱠᱟ ᱱᱚᱨᱢᱟᱞ ᱜᱤᱧ ᱧᱮᱞᱚᱜ ᱠᱟᱱ ᱛᱟᱵᱚᱱᱟ, ᱡᱟᱦᱟᱸᱭ ᱥᱟᱢᱟᱝ ᱠᱷᱚᱱᱟᱜ ᱮ ᱧᱮᱞᱤᱧᱟᱭ, ᱱᱚᱝᱠᱟ ᱞᱟᱸᱫᱟ ᱟᱛᱮ ᱧᱮᱞᱤᱧ ᱠᱷᱟᱱ ᱩᱱᱤ ᱤᱧᱟᱹᱜ ᱢᱚᱱᱮ ᱵᱷᱤᱛᱤᱨ ᱨᱮ ᱪᱮᱫ ᱪᱟᱹᱞᱩᱜ ᱠᱟᱱᱟ ᱚᱱᱟ ᱫᱚ ᱵᱟᱭ ᱴᱷᱤᱠᱟᱹ ᱫᱟᱲᱮᱭᱟᱜᱼᱟ᱾ ᱢᱮᱱᱠᱷᱟᱱ ᱥᱟᱹᱨᱤᱧ ᱢᱮᱛᱟ ᱯᱮᱭᱟ, ᱠᱟᱹᱡ ᱜᱚᱲᱤᱭᱟ ᱜᱷᱟᱱᱴᱤᱭᱟᱜ ᱠᱟᱱᱟ ᱢᱚᱱᱮ ᱵᱷᱤᱛᱤᱨ ᱨᱮ᱾ ᱜᱚᱲᱤᱭᱟ ᱜᱷᱟᱱᱴᱤᱭᱟᱜ ᱠᱟᱱᱟ, ᱢᱟᱱᱮ ᱢᱤᱫᱴᱟᱝ ᱠᱚᱱᱠᱞᱩᱡᱚᱱ ᱪᱮᱫ ᱦᱚᱸ ᱵᱟᱹᱧ ᱩᱰᱩᱠ ᱫᱟᱲᱮᱭᱟᱜ ᱠᱟᱱᱟ, ᱪᱮᱫ ᱤᱧ ᱪᱤᱠᱟᱹᱭᱟ, ᱪᱮᱫ ᱞᱮᱠᱟᱛᱤᱧ ᱥᱚᱞᱵᱷᱟ ᱱᱚᱝᱠᱟᱱ ᱯᱨᱚᱵᱞᱮᱢ ᱠᱚ, ᱪᱮᱫ ᱠᱚᱪᱚᱝ, ᱢᱟᱱᱮ ᱢᱚᱱᱮ ᱨᱮᱢᱟ ᱵᱟᱹᱧ ᱞᱟᱹᱭᱟ, ᱠᱤᱱᱛᱩ ᱫᱤᱢᱟᱜᱽ ᱨᱮ ᱠᱟᱹᱡ ᱪᱩᱞᱩᱝ ᱯᱨᱮᱥᱚᱨ ᱯᱟᱲᱟᱜ ᱠᱟᱱᱟ ᱚᱱᱠᱟ᱾ ᱟᱨ ᱤᱧ ᱱᱚᱝᱠᱟᱱ ᱦᱚᱲ ᱠᱟᱹᱱᱟᱹᱧ, ᱞᱳ ᱯᱨᱮᱥᱚᱨ ᱫᱷᱟᱨᱟ ᱧᱚᱜ ᱜᱤᱭᱟᱹᱧ ᱯᱟᱞᱮᱱ᱾ ᱫᱚᱢᱮ ᱡᱩᱫᱤ ᱢᱟᱭᱤᱱᱰ ᱛᱮ ᱤᱭᱟᱹᱧ ᱤᱫᱤᱭᱟ ᱥᱮ, ᱵᱚᱦᱚᱜ ᱠᱚ ᱵᱷᱟᱭ ᱵᱷᱟᱭᱚᱜ ᱛᱤᱧᱟᱹ, ᱪᱤᱠᱟᱹᱜ ᱛᱤᱧᱟᱹ, ᱚᱱᱠᱟ ᱫᱷᱟᱨᱟᱭᱮᱫ ᱠᱟᱹᱱᱟᱹᱧ᱾ ᱢᱟᱱᱮ ᱟᱹᱰᱤ ᱴᱮᱱᱥᱚᱱ ᱡᱩᱫᱤᱧ ᱦᱟᱛᱟᱣ ᱠᱷᱟᱱ ᱫᱚ ᱟᱫᱚ ᱫᱷᱩᱱ ᱫᱷᱩᱱ ᱫᱷᱟᱨᱟᱧ ᱵᱮᱸᱜᱮᱫᱟ, ᱫᱩᱲᱩᱵ ᱵᱮᱨᱮᱫ ᱞᱮᱱᱠᱷᱟᱱ ᱜᱮ ᱢᱟᱱᱮ ᱵᱚᱰᱤ ᱦᱚᱸ ᱩᱭᱤᱠᱚᱜ ᱛᱤᱧᱟᱹ, ᱚᱱᱠᱟ ᱫᱷᱟᱨᱟ ᱤᱧ ᱪᱤᱠᱟᱹᱜ ᱪᱚᱝ ᱤᱧ ᱢᱤᱫᱴᱟᱝ᱾ ᱛᱚ ᱯᱷᱤᱞᱦᱟᱞ ᱵᱟᱨᱥᱤᱧ ᱜᱟᱱ ᱦᱩᱭᱩᱜ ᱠᱟᱱᱟ ᱚᱱᱠᱟᱧ ᱵᱩᱡᱷᱟᱹᱣᱮᱫᱼᱟ᱾ ᱟᱨ ᱱᱚᱣᱟ ᱫᱚ ᱫᱟᱵᱟᱣ ᱫᱚᱦᱚᱣᱟᱜ ᱤᱢᱳᱥᱚᱱ ᱠᱚ ᱥᱮ ᱚᱱᱟ ᱠᱚ ᱢᱤᱢᱤᱫ ᱡᱚᱠᱷᱟ ᱩᱰᱩᱠᱚᱜᱼᱟ᱾ ᱟᱹᱰᱤ ᱤᱭᱟᱹ ᱛᱮᱢ ᱟᱠᱚᱴ ᱫᱚᱦᱚ ᱠᱟᱜᱼᱟ, ᱤᱢᱳᱥᱚᱱ ᱠᱚ, ᱢᱟᱱᱮ ᱤᱢᱳᱥᱚᱱᱟᱞ ᱤᱭᱟᱹ ᱠᱚ ᱛᱟᱢ ᱠᱚᱱᱴᱨᱳᱞ ᱟᱛᱮᱢ ᱫᱚᱦᱚ ᱠᱟᱜᱼᱟ, ᱚᱱᱟ ᱠᱚ ᱢᱤᱢᱤᱫ ᱡᱚᱠᱷᱟ ᱩᱰᱩᱠᱚᱜᱼᱟ᱾ ᱚᱱᱠᱟ ᱫᱷᱟᱨᱟ ᱤᱧ ᱦᱚᱸᱧ ᱵᱩᱡᱷᱟᱹᱣᱮᱫᱼᱟ᱾ ᱛᱚ ᱱᱤᱱᱟᱹᱜ ᱵᱟᱲᱟᱭ ᱯᱮ ᱠᱤ ᱠᱟᱹᱡ ᱪᱩᱞᱩᱝ ᱡᱟᱫᱟ ᱫᱷᱟᱨᱟ ᱥᱴᱨᱮᱥ ᱨᱮ ᱢᱤᱱᱟᱹᱧ ᱛᱟᱵᱚᱱᱟ, ᱟᱹᱰᱤ ᱡᱟᱫᱟ ᱫᱷᱟᱨᱟ᱾ ᱤᱧᱟᱹᱜ ᱥᱟᱢᱵᱲᱟᱣ ᱨᱮᱱᱟᱜ ᱞᱮᱵᱮᱞ ᱠᱷᱚᱱᱟᱜ ᱱᱤᱱᱟᱹᱜ ᱜᱟᱱ ᱵᱟᱹᱲᱛᱤ ᱯᱟᱞᱮᱱ᱾ ᱛᱚ ᱛᱮᱦᱮᱧ ᱫᱚ ᱱᱟᱦᱟᱜ ᱱᱚᱜᱼᱚ ᱱᱚᱣᱟ ᱜᱤᱧ ᱥᱮᱭᱟᱨᱮᱫ ᱛᱟᱦᱮᱱ ᱟᱯᱮ ᱠᱚ ᱥᱟᱞᱟᱜ, ᱪᱮᱫᱟᱜ ᱥᱮ ᱢᱮᱱᱴᱟᱞᱤ ᱠᱚᱱᱰᱤᱥᱚᱱ ᱪᱮᱛᱟᱱ ᱨᱮ ᱤᱧᱟᱹᱜ ᱠᱟᱹᱡ ᱪᱩᱞᱩᱝ ᱴᱟᱭᱤᱢ ᱞᱟᱜᱟᱣᱤᱧᱟ, ᱵᱟᱨᱥᱤᱧ ᱯᱮ ᱢᱟᱦᱟ ᱞᱟᱜᱟᱣᱤᱧᱟ, ᱡᱟᱹᱥᱛᱤ ᱫᱚ ᱵᱟᱭ ᱞᱟᱜᱟᱣᱤᱧᱟ᱾ ᱤᱧ ᱟᱹᱰᱤ ᱞᱚᱜᱚᱱ ᱜᱮ ᱱᱟᱦᱟᱜ ᱤᱧ ᱠᱚᱱᱰᱤᱥᱚᱱ ᱠᱚ ᱛᱤᱧ ᱴᱷᱤᱠ ᱵᱟᱲᱟᱭᱟ, ᱢᱮᱱᱴᱟᱞᱤ ᱠᱚᱱᱰᱤᱥᱚᱱ ᱠᱚ᱾ ᱤᱱᱟᱹᱜ ᱦᱤᱞᱤᱝ ᱯᱟᱣᱟᱨ ᱫᱚ ᱢᱮᱱᱟᱜ ᱜᱮᱛᱤᱧᱟ᱾ ᱟᱨ ᱯᱷᱤᱞᱦᱟᱞ ᱱᱤᱛᱚᱜ ᱞᱟᱹᱜᱤᱫ ᱠᱟᱹᱡ ᱪᱩᱞᱩᱝ ᱴᱟᱭᱤᱢ ᱮᱢ ᱦᱩᱭᱩᱜ ᱠᱟᱱᱟ ᱱᱤᱡᱮ ᱜᱮ᱾ ᱟᱨ ᱛᱟᱨᱯᱚᱨᱮ ᱱᱟᱦᱟᱜ ᱤᱭᱩᱴᱩᱵᱽ ᱛᱮ ᱟᱨᱦᱚᱸ ᱵᱞᱚᱜᱤᱝ ᱞᱮᱠᱟ ᱵᱚᱱ ᱨᱤᱴᱟᱨᱱ ᱟᱵᱚᱱ, ᱢᱟᱱᱮ ᱠᱟᱹᱢᱤ ᱠᱟᱡᱽ ᱨᱮᱱᱟᱜ ᱵᱷᱤᱰᱤᱭᱳ ᱠᱚᱵᱚᱱ ᱵᱞᱚᱜᱤᱝ ᱟᱵᱚᱱ᱾ ᱱᱤᱛᱚᱜ ᱯᱷᱤᱞᱦᱟᱞ ᱩᱱᱟᱹᱜ ᱮᱱᱟᱨᱡᱤ ᱵᱟᱹᱧ ᱧᱟᱢᱮᱜᱼᱟ ᱠᱤ ᱚᱸᱰᱮᱧ ᱫᱚᱦᱚ ᱜᱚᱫᱟ ᱯᱷᱳᱱ, ᱱᱚᱣᱟ ᱠᱟᱹᱢᱤ ᱛᱩᱞᱩᱡ ᱚᱸᱰᱮ ᱥᱮᱴ ᱜᱚᱫ ᱠᱟᱜ ᱛᱤᱧ ᱯᱷᱳᱱ ᱠᱟᱹᱢᱤᱭᱟᱹᱧ, ᱱᱟᱣᱟᱧ ᱤᱭᱟᱹᱭᱟ, ᱢᱟᱱᱮ ᱟᱹᱰᱤ ᱩᱱᱟᱹᱜ ᱚᱠᱚᱭ ᱚᱱᱠᱟᱭᱟ, ᱚᱱᱠᱟ ᱫᱷᱟᱨᱟ ᱵᱩᱡᱷᱟᱹᱜ ᱠᱟᱱᱟ᱾ ᱚᱱᱟ ᱮᱱᱟᱨᱡᱤ ᱵᱟᱹᱧ ᱯᱷᱤᱞ ᱫᱟᱲᱮᱭᱟᱜ ᱠᱟᱱᱟ ᱱᱤᱡᱮᱨ ᱵᱷᱤᱛᱨᱤ ᱨᱮ, ᱚᱱᱟ ᱢᱳᱴᱤᱵᱷᱮᱥᱚᱱ ᱵᱟᱭ ᱦᱤᱡᱩᱜ ᱠᱟᱱᱟ ᱠᱤ ᱱᱚᱝᱠᱟ ᱜᱚᱫᱟᱢ ᱠᱚᱨᱟᱣ ᱫᱟᱲᱮᱭᱟᱜ ᱜᱮᱭᱟᱢ, ᱥᱮᱢ ᱴᱟᱭᱤᱢ ᱛᱮ ᱵᱟᱱᱟᱨ ᱡᱤᱱᱤᱥᱮᱢ ᱢᱮᱱᱮᱡᱽ ᱫᱟᱲᱮᱭᱟᱜᱼᱟ, ᱚᱱᱠᱟ ᱵᱟᱭ ᱦᱤᱡᱩᱜ ᱠᱟᱱᱟ᱾ ᱢᱟᱱᱮ ᱢᱤᱫᱴᱟᱝ ᱡᱟᱛᱨᱟ ᱞᱮᱠᱟᱧ ᱵᱩᱡᱷᱟᱹᱣᱮᱫᱼᱟ᱾ ᱮᱴᱤ ᱨᱚᱠᱚ ᱥᱮ ᱮᱴᱤ ᱨᱚᱠᱚ, ᱦᱟᱸᱰᱮ ᱱᱟᱝᱠᱟᱭ ᱢᱮ, ᱱᱟᱸᱰᱮ ᱱᱚᱝᱠᱟᱭ ᱢᱮ, ᱱᱚᱸᱰᱮ ᱥᱮᱴ ᱢᱮ, ᱧᱮᱞ ᱧᱟᱢᱚᱜ ᱠᱟᱱᱟ ᱥᱮ ᱵᱟᱭ ᱧᱮᱞ ᱧᱟᱢᱚᱜ ᱠᱟᱱᱟ, ᱚᱱᱟ ᱪᱮᱠ ᱢᱮ, ᱥᱩᱴ ᱮᱱᱟ ᱥᱮ ᱵᱟᱝᱟ, ᱚᱱᱟ ᱪᱮᱠ ᱢᱮ᱾ ᱟᱨᱦᱚᱸ ᱯᱷᱤᱨ ᱚᱱᱟ ᱠᱚ ᱟᱹᱜᱩ ᱠᱟᱛᱮ ᱮᱰᱤᱴᱤᱝ ᱢᱮ, ᱩᱱᱟᱹᱜ ᱫᱷᱟᱱᱫᱟ ᱵᱟᱭ ᱠᱚᱨᱟᱣ ᱜᱟᱱᱚᱜᱼᱟ ᱱᱤᱛᱚᱜᱟᱜ ᱥᱤᱪᱩᱭᱮᱥᱚᱱ ᱨᱮᱫᱚ, ᱠᱚᱨᱮᱱᱴ ᱥᱤᱪᱩᱭᱮᱥᱚᱱ ᱨᱮᱫᱚ, ᱦᱮᱸ ᱥᱮ᱾ ᱮᱱᱟᱨᱡᱤ ᱞᱮᱵᱮᱞ ᱛᱟᱵᱚᱱ ᱠᱟᱹᱡ ᱰᱟᱣᱩᱱ ᱧᱚᱜ ᱟᱠᱟᱱ ᱜᱮᱭᱟ᱾ ᱟᱫᱚ ᱱᱚᱣᱟ ᱵᱷᱤᱰᱤᱭᱳ ᱨᱮᱫᱚ ᱱᱤᱱᱟᱹᱜ ᱜᱤᱧ ᱥᱮᱭᱟᱨ ᱛᱟᱵᱚᱱᱟ, ᱟᱨ ᱱᱚᱰᱮ ᱜᱮ ᱵᱷᱤᱰᱤᱭᱳ ᱱᱟᱦᱟᱜ ᱤᱧ ᱮᱱᱰ ᱮᱫ ᱛᱟᱵᱚᱱᱟ᱾ ᱛᱚ ᱴᱟᱭᱤᱢ ᱦᱟᱛᱟᱣ ᱦᱚᱪᱚᱱᱤᱡ ᱵᱟᱨᱥᱤᱧ ᱜᱟᱱ, ᱛᱟᱨᱯᱚᱨᱮ ᱱᱟᱦᱟᱜ ᱟᱯᱮ ᱠᱚ ᱥᱟᱞᱟᱜ ᱟᱨ ᱫᱩᱥᱨᱟᱹ ᱱᱟᱦᱟᱜ ᱵᱞᱚᱜᱤᱝ ᱛᱮ ᱥᱮ ᱪᱮᱫ ᱞᱮᱠᱟᱛᱮ ᱱᱟᱦᱟᱜ ᱤᱧ ᱨᱩᱣᱟᱹᱲ ᱠᱟᱱᱟ, ᱪᱮᱫ ᱞᱮᱠᱟᱛᱮ ᱱᱟᱦᱟᱜ ᱟᱯᱮ ᱠᱚ ᱥᱟᱞᱟᱜ ᱡᱚᱲᱟᱣ ᱨᱤᱧ ᱛᱟᱦᱮᱱ ᱠᱟᱱᱟ, ᱚᱱᱟ ᱫᱚ ᱱᱟᱦᱟᱜ ᱢᱟᱲᱟᱝ ᱛᱮᱵᱚᱱ ᱧᱮᱞᱟᱵᱚᱱ᱾ ᱟᱨ ᱡᱟᱦᱟᱸ ᱛᱤᱥᱚᱜ ᱜᱮ ᱤᱧ ᱡᱟᱹᱥᱛᱤᱧ ᱰᱤᱢᱳᱴᱤᱵᱷᱮᱴᱚᱜᱼᱟ, ᱩᱱᱟᱹᱜ ᱥᱚᱢᱚᱭ ᱜᱮ ᱢᱳᱴᱤᱵᱷᱮᱥᱚᱱ ᱵᱷᱤᱰᱤᱭᱳ ᱠᱚ ᱡᱟᱹᱥᱛᱤ ᱤᱧᱤᱧ ᱵᱮᱱᱟᱣᱟ᱾ ᱛᱚ ᱚᱱᱟ ᱫᱚ ᱠᱷᱩᱫ ᱱᱤᱡᱮ ᱠᱚ ᱢᱳᱴᱤᱵᱷᱮᱥᱚᱱ ᱞᱟᱹᱜᱤᱫ ᱦᱚᱸ, ᱟᱨ ᱢᱤᱢᱤᱫ ᱡᱚᱠᱷᱟ ᱫᱚ ᱟᱯᱮ ᱠᱚᱣᱟᱜ ᱞᱟᱭᱤᱯᱷ ᱨᱮᱦᱚᱸ ᱡᱩᱫᱤ ᱚᱱᱠᱟᱱᱟᱜ ᱥᱤᱪᱩᱭᱮᱥᱚᱱ ᱪᱟᱹᱞᱩ ᱠᱚᱜᱼᱟ, ᱛᱚᱠᱷᱚᱱ ᱟᱯᱮ ᱦᱚᱸᱯᱮ ᱢᱳᱴᱤᱵᱷᱮᱴ ᱛᱚᱨᱟᱜ ᱠᱟᱱᱟ᱾ ᱟᱨ ᱵᱟᱝᱠᱷᱟᱱ ᱤᱧ ᱡᱟᱦᱟᱸ ᱛᱤᱱᱟᱹᱜ ᱵᱷᱤᱰᱤᱭᱳ ᱯᱨᱟᱭᱤᱧ ᱵᱮᱱᱟᱣ ᱠᱟᱜᱼᱟ, ᱚᱫᱷᱤᱠᱟᱝᱥᱚ ᱫᱚ ᱤᱧᱟᱹᱜ ᱞᱟᱭᱤᱯᱷ ᱨᱤᱞᱮᱴᱮᱰ, ᱢᱟᱱᱮ ᱢᱳᱴᱤᱵᱷᱮᱥᱚᱱᱟᱞ ᱵᱷᱤᱰᱤᱭᱳ ᱠᱟᱱᱟ᱾ ᱤᱧ ᱱᱤᱡᱮᱨᱟᱜ ᱛᱷᱚᱴᱥ ᱜᱤᱧ ᱥᱮᱭᱟᱨ ᱠᱟᱜᱼᱟ ᱚᱸᱰᱮ᱾ ᱟᱨ ᱦᱩᱭ ᱫᱟᱲᱮᱭᱟᱜᱼᱟ ᱱᱤᱭᱟᱹ ᱯᱚᱨᱮ ᱱᱚᱣᱟ ᱰᱤᱢᱳᱴᱤᱵᱷᱮᱥᱚᱱ ᱠᱷᱚᱱᱟᱜ ᱠᱤ ᱱᱚᱣᱟ ᱥᱴᱨᱮᱥ ᱠᱷᱚᱱᱟᱜ ᱩᱰᱩᱠᱚᱜ ᱞᱟᱹᱜᱤᱫ ᱢᱳᱴᱤᱵᱷᱮᱥᱚᱱᱟᱞ ᱵᱷᱤᱰᱤᱭᱳ ᱠᱚᱧ ᱟᱹᱜᱩ ᱫᱟᱲᱮᱭᱟᱜᱼᱟ᱾ ᱛᱚ ᱡᱚᱲᱟᱣ ᱛᱟᱦᱮᱱ ᱛᱟᱵᱚᱱ ᱯᱮ ᱱᱟᱦᱟᱜ᱾ ᱟᱨ ᱪᱮᱱᱮᱞ ᱫᱚ ᱱᱟᱦᱟᱜ ᱞᱟᱭᱤᱠ, ᱥᱮᱭᱟᱨ, ᱥᱟᱵᱥᱠᱨᱟᱭᱤᱵ ᱫᱚ ᱢᱚᱴᱮ ᱟᱞᱚ ᱯᱮ ᱦᱤᱲᱤᱧᱟ, ᱦᱮᱸ ᱥᱮ? ᱟᱯᱮᱭᱟᱜ ᱞᱟᱭᱤᱠ, ᱥᱮᱭᱟᱨ, ᱥᱟᱵᱥᱠᱨᱟᱭᱤᱵ ᱥᱮ ᱤᱧᱟᱹᱜ ᱥᱴᱨᱮᱥ ᱞᱮᱵᱮᱞ ᱦᱚᱸ ᱰᱟᱣᱩᱱᱟᱭ ᱟᱨ ᱤᱧ ᱫᱩᱥᱨᱟᱹ ᱢᱟᱱᱮ ᱨᱤᱪᱟᱨᱡᱽ ᱨᱩᱣᱟᱹᱲᱤᱧᱟᱭ ᱥᱮ ᱮᱱᱟᱨᱡᱤ ᱛᱮ ᱟᱨ ᱫᱩᱥᱨᱟᱹᱭ ᱯᱮᱨᱮᱡ ᱨᱩᱣᱟᱹᱲᱤᱧᱟᱭ᱾ ᱚᱱᱠᱟᱱᱟᱜ ᱚᱵᱚᱫᱟᱱ ᱠᱟᱱ ᱛᱟᱯᱮᱭᱟ ᱟᱯᱮᱭᱟᱜ ᱢᱤᱢᱤᱫᱴᱟᱝ ᱞᱟᱭᱤᱠ, ᱢᱤᱢᱤᱫᱴᱟᱝ ᱥᱮᱭᱟᱨ, ᱢᱤᱢᱤᱫᱴᱟᱝ ᱠᱚᱢᱮᱱᱴ᱾ ᱛᱚ ᱯᱷᱨᱤ ᱛᱮ ᱚᱱᱟ ᱫᱚ ᱠᱚᱨᱟᱣ ᱠᱟᱜ ᱛᱟᱵᱚᱱ ᱯᱮ, ᱪᱮᱫᱟᱜ ᱥᱮ ᱡᱚᱠᱷᱚᱱ ᱮᱠᱞᱟ ᱵᱩᱡᱷᱟᱹᱜᱼᱟ, ᱡᱟᱦᱟᱸᱭ ᱡᱩᱫᱤ ᱢᱮᱛᱟᱢᱟᱭ ᱟᱞᱚᱢ ᱪᱤᱱᱛᱟᱹᱭᱟ, ᱤᱧ ᱢᱤᱱᱟᱹᱧᱟ, ᱤᱱᱟᱹ ᱨᱮᱦᱚᱸ ᱟᱹᱰᱤᱜᱟᱱ ᱥᱟᱦᱚᱥᱮᱢ ᱵᱩᱡᱷᱟᱹᱣᱟ᱾ ᱛᱚ ᱱᱤᱛᱚᱜᱟᱜ ᱯᱷᱤᱞᱦᱟᱞ ᱥᱤᱪᱩᱭᱮᱥᱚᱱ ᱛᱟᱵᱚᱱ ᱢᱟᱧ ᱞᱟᱹᱭᱟᱫ ᱯᱮ ᱛᱟᱵᱚᱱᱟ, ᱚᱱᱟ ᱦᱤᱥᱟᱹᱵ ᱛᱮ ᱟᱯᱮᱭᱟᱜ ᱫᱩᱞᱟᱹᱲ ᱱᱟᱦᱟᱜ ᱤᱧ ᱥᱟᱞᱟᱜ ᱥᱮᱭᱟᱨ ᱛᱟᱵᱚᱱ ᱯᱮ᱾ ᱟᱨ ᱱᱚᱰᱮ ᱜᱮ ᱵᱷᱤᱰᱤᱭᱳ ᱫᱚᱧ ᱢᱩᱪᱟᱹᱫᱮᱫ ᱛᱟᱵᱚᱱᱟ᱾